ᱡᱚᱦᱟᱨ ᱢᱟᱨᱟᱝ ᱵᱩᱨᱩ ᱦᱤᱨᱞᱟᱹ᱾ ᱱᱤᱛᱚᱜ ᱟᱵᱚ ᱵᱚᱱ ᱧᱮᱞᱮᱜᱼᱟ ᱥᱟᱶᱛᱟ ᱥᱟᱜᱟᱲ ᱤᱭᱩᱴᱩᱵᱽ ᱪᱮᱱᱮᱞ᱾ ᱛᱮᱦᱮᱧ 9 ᱚᱜᱚᱥᱴ 2023 ᱟᱹᱫᱤᱵᱟᱹᱥᱤ ᱵᱤᱥᱥᱚ ᱫᱤᱵᱚᱥ ᱨᱮ ᱡᱟᱦᱟᱸ ᱥᱟᱱᱚᱱᱫᱚ ᱢᱟᱨᱰᱤ ᱜᱚᱢᱠᱮ ᱛᱤᱠᱤᱱ ᱟᱹᱠᱤᱱᱟᱜ ᱢᱚᱪᱟᱛᱮ ᱪᱮᱫ ᱟᱵᱚ ᱟᱹᱫᱤᱵᱟᱹᱥᱤ ᱠᱚ ᱞᱟᱹᱜᱤᱫ ᱠᱤᱱ ᱞᱟᱹᱭ ᱥᱚᱫᱚᱨ ᱟᱠᱟᱫᱼᱟ, ᱚᱱᱟᱜᱮ ᱟᱵᱚ ᱱᱚᱣᱟ ᱥᱟᱶᱛᱟ ᱥᱟᱜᱟᱲ ᱤᱭᱩᱴᱩᱵᱽ ᱪᱮᱱᱮᱞ ᱢᱟᱫᱽᱫᱷᱚᱢ ᱛᱮ ᱥᱟᱱᱟᱢ ᱦᱚᱲ ᱠᱚ ᱧᱮᱞ ᱵᱩᱴᱟᱹ ᱠᱟᱜᱼᱟ᱾ ᱦᱩᱲᱩ ᱜᱮᱞᱮ ᱵᱤᱞᱤ ᱠᱟᱛᱮ ᱦᱟᱹᱴᱤᱧ ᱵᱤᱫᱟᱹᱞ ᱠᱟᱱ ᱫᱤᱱ ᱜᱮ ᱜᱟᱯᱟ ᱡᱩᱲᱩ᱾ ᱵᱷᱚᱸᱡᱽ ᱫᱤᱥᱚᱢ ᱨᱤᱱᱤᱡ ᱟᱹᱫᱤᱢ ᱟᱢᱜᱮ ᱤᱛᱟᱹ ᱦᱩᱲᱩ ᱜᱮᱞᱮ ᱵᱤᱞᱤ ᱠᱟᱛᱮ ᱦᱟᱹᱴᱤᱧ ᱵᱤᱫᱟᱹᱞ ᱫᱤᱱ ᱜᱮ ᱜᱟᱯᱟ ᱡᱩᱲᱩ᱾ ᱪᱟᱹᱭ ᱪᱟᱢᱯᱟ ᱪᱤᱨᱩ ᱱᱟᱜᱟᱨ ᱟᱢᱟᱜ ᱜᱮᱛᱟᱢ ᱱᱟᱜᱟᱢ, ᱥᱟᱶᱦᱮᱫ ᱵᱟᱝᱠᱷᱟᱱ ᱟᱹᱫᱤᱢ ᱧᱩᱛᱟᱹᱛ ᱜᱮᱛᱟᱢ ᱱᱟᱜᱟᱢ᱾ ᱟᱢ ᱜᱮ ᱚᱱᱚᱞᱤᱭᱟᱹ, ᱟᱢ ᱜᱮ ᱚᱱᱚᱲᱦᱤᱭᱟᱹ, ᱟᱢ ᱜᱮ ᱟᱢᱟᱜ ᱚᱞ ᱢᱮ ᱩᱥᱟᱹᱨᱟ, ᱥᱟᱶᱦᱮᱫ ᱜᱮᱛᱚ ᱨᱤᱞᱟᱹᱢᱟᱞᱟ ᱥᱟᱶᱛᱟᱭ ᱥᱩᱥᱟᱹᱨᱟ᱾ ᱦᱚᱸ ᱜᱚᱢᱠᱮ ᱠᱚ, ᱱᱚᱜᱼᱚᱭ ᱱᱤᱛᱚᱜ ᱵᱚ ᱟᱸᱡᱚᱢ ᱠᱮᱫ ᱜᱮᱭᱟ, ᱱᱩᱠᱤᱱ ᱜᱚᱢᱠᱮ ᱛᱤᱠᱤᱱ ᱠᱤᱱ ᱢᱮᱱ ᱠᱮᱜᱼᱟ ᱡᱮ ᱵᱟᱝᱟ, ᱟᱵᱚ ᱫᱤᱥᱚᱢ ᱠᱚ ᱛᱟᱞᱟᱨᱮ, ᱟᱵᱚ ᱵᱷᱚᱸᱡᱽ ᱫᱤᱥᱚᱢ ᱛᱟᱞᱟᱨᱮ ᱟᱵᱚ ᱫᱚ ᱟᱹᱰᱤ ᱜᱟᱱ ᱜᱮ ᱛᱟᱵᱚ ᱟᱵᱚᱣᱟᱜ ᱡᱩᱲᱩ ᱢᱮᱱᱟᱜᱼᱟ, ᱢᱮᱱᱠᱷᱟᱱ ᱟᱵᱚᱣᱟᱜ ᱡᱩᱲᱩ ᱟᱵᱚ ᱚᱠᱟ ᱞᱮᱠᱟᱛᱮ ᱵᱚ ᱧᱟᱢᱟ, ᱚᱱᱟ ᱫᱚ ᱵᱷᱟᱹᱜᱤ ᱥᱟᱺᱦᱤᱡ ᱱᱩᱠᱤᱱ ᱜᱚᱢᱠᱮ ᱛᱤᱠᱤᱱ ᱠᱤᱱ ᱵᱟᱲᱟᱭᱟ᱾ ᱯᱟᱞᱮᱱ ᱟᱹᱠᱤᱱᱟᱜ ᱢᱚᱪᱟ ᱠᱷᱚᱱᱟᱜ ᱡᱟᱦᱟᱸ ᱛᱤᱱᱟᱹᱝ ᱠᱤᱱ ᱞᱟᱹᱭ ᱥᱚᱫᱚᱨᱮᱜᱼᱟ, ᱱᱚᱣᱟ ᱜᱮ ᱯᱟᱞᱮᱱ ᱟᱵᱚᱣᱟᱜ ᱡᱩᱲᱩ ᱫᱚᱵᱚ ᱧᱟᱢ ᱟᱠᱟᱫ ᱞᱮᱠᱟ ᱜᱮ ᱵᱩᱡᱷᱟᱹᱜ ᱠᱟᱱᱟ᱾ ᱢᱮᱱᱠᱷᱟᱱ ᱱᱤᱛᱚᱜ ᱦᱚᱸ ᱟᱵᱚ ᱟᱹᱫᱤᱵᱟᱹᱥᱤ ᱠᱚ ᱟᱵᱚ ᱯᱷᱚᱨᱮᱥᱴ ᱠᱷᱚᱱᱟᱜ ᱠᱚ ᱞᱟᱜᱟᱭᱮᱫ ᱵᱚᱱᱟ, ᱯᱷᱚᱨᱮᱥᱴ ᱮᱨᱤᱭᱟ ᱠᱷᱚᱱᱟᱜ ᱠᱚ ᱞᱟᱜᱟᱭᱮᱫ ᱵᱚᱱᱟ, ᱟᱵᱚ ᱟᱵᱚᱣᱟᱜ ᱡᱟᱭᱜᱟ ᱨᱮ ᱡᱚᱞ ᱡᱚᱝᱜᱚᱞ ᱡᱚᱢᱤᱱ ᱨᱮ ᱯᱩᱨᱟᱹᱯᱩᱨᱤ ᱟᱵᱚ ᱟᱹᱭᱫᱟᱹᱨᱤ ᱦᱚᱠ ᱜᱮ ᱵᱟᱵᱚ ᱧᱟᱢ ᱟᱠᱟᱫᱼᱟ᱾ ᱮᱱ ᱨᱮᱦᱚᱸ ᱱᱤᱛᱚᱜ ᱱᱩᱠᱤᱱ ᱠᱤᱱ ᱞᱟᱹᱭᱮᱜᱼᱟ ᱡᱮ ᱵᱟᱝᱟ ᱟᱵᱚ ᱠᱚ ᱥᱟᱢᱟᱝ ᱨᱮ ᱡᱮ ᱵᱟᱝᱟ, ᱟᱵᱚ ᱜᱮ ᱟᱹᱫᱤᱵᱟᱹᱥᱤ, ᱟᱵᱚ ᱜᱮ ᱟᱹᱫᱤᱢ ᱡᱟᱹᱛᱤ, ᱟᱵᱚ ᱜᱮ ᱱᱚᱣᱟ ᱵᱷᱚᱸᱡᱽ ᱫᱤᱥᱚᱢ ᱨᱤᱱᱤᱡ ᱯᱩᱭᱞᱩ ᱢᱟᱹᱱᱢᱤ ᱟᱨ ᱟᱵᱚ ᱜᱮ ᱡᱚᱛᱚᱣᱟᱜ ᱡᱩᱲᱩ᱾ ᱢᱮᱱᱠᱷᱟᱱ ᱱᱤᱛᱚᱜ ᱫᱷᱟᱹᱵᱤᱡ ᱛᱮ ᱪᱮᱫ ᱞᱮᱠᱟᱨᱮ ᱪᱟᱯᱚ ᱡᱩᱲᱩ? ᱱᱩᱠᱩ ᱜᱚᱢᱠᱮ ᱠᱚ ᱱᱩᱱᱟᱹᱝ ᱢᱟᱨᱟᱝ ᱢᱟᱨᱟᱝ ᱯᱚᱫᱚᱵᱤ ᱨᱮ ᱛᱟᱦᱮᱸ ᱠᱟᱛᱮᱫ, ᱚᱱᱟ ᱟᱹᱠᱤᱱᱟᱜ ᱥᱩᱨ ᱨᱮ ᱡᱮ ᱢᱮᱱᱟᱭᱟ ᱜᱚᱬᱚ ᱥᱤᱠᱠᱷᱟ ᱢᱚᱱᱛᱨᱤ ᱥᱩᱫᱟᱹᱢ ᱢᱟᱨᱰᱤ ᱜᱚᱢᱠᱮ ᱛᱤᱠᱤᱱ ᱛᱟᱦᱮᱱ ᱛᱩᱞᱩᱡ ᱨᱮᱦᱚᱸ ᱟᱵᱚ ᱱᱩᱱᱟᱹᱜ ᱚᱥᱩᱵᱤᱫᱷᱟ ᱨᱮ ᱢᱮᱱᱟᱜ ᱵᱚᱱᱟ ᱡᱮ ᱵᱟᱝ ᱞᱟᱹᱭ ᱜᱮ ᱵᱟᱭ ᱜᱟᱱᱚᱜᱼᱟ᱾ ᱜᱚᱡ ᱠᱟᱛᱮ ᱡᱟᱦᱟᱸᱭ ᱵᱟᱝ ᱠᱚ ᱜᱩᱡᱩᱜᱼᱟ, ᱩᱱᱠᱩ ᱜᱮ ᱡᱟᱹᱛᱤ ᱨᱤᱱ ᱵᱤᱨ᱾ ᱜᱚᱡ ᱠᱟᱛᱮ ᱡᱟᱦᱟᱸᱭ ᱵᱟᱝ ᱠᱚ ᱜᱩᱡᱩᱜᱼᱟ, ᱩᱱᱠᱩ ᱜᱮ ᱡᱟᱹᱛᱤ ᱨᱤᱱ ᱵᱤᱨ᱾ ᱟᱨ ᱵᱟᱧᱪᱟᱣ ᱠᱟᱛᱮ ᱱᱤᱡᱷᱟᱹ ᱜᱮᱭᱟ ᱡᱟᱦᱟᱸᱭ ᱦᱩᱞ ᱵᱚᱛᱚᱨ ᱛᱮ ᱧᱤᱨ᱾ ᱴᱟᱢᱟᱠ ᱨᱩᱭ ᱢᱮ, ᱥᱟᱠᱣᱟ ᱚᱨᱚᱝ ᱢᱮ, ᱥᱟᱡᱟᱣ ᱢᱮ ᱟᱜᱼᱥᱟᱨ ᱠᱟᱹᱯᱤ᱾ ᱴᱟᱢᱟᱠ ᱨᱩᱭ ᱢᱮ, ᱥᱟᱠᱣᱟ ᱚᱨᱚᱝ ᱢᱮ, ᱥᱟᱡᱟᱣ ᱢᱮ ᱟᱜᱼᱥᱟᱨ ᱠᱟᱹᱯᱤ᱾ ᱡᱤᱣᱤ ᱟᱞᱟᱭ ᱢᱮ, ᱵᱚᱫᱚᱞ ᱦᱟᱞᱟᱭ ᱢᱮ, ᱟᱞᱚᱢ ᱛᱟᱦᱮᱱ ᱦᱟᱹᱯᱤ᱾ ᱱᱤᱛᱚᱜ ᱠᱤᱱ ᱞᱟᱹᱭ ᱠᱮᱜᱼᱟ ᱥᱟᱱᱫᱚ ᱢᱟᱨᱰᱤ ᱜᱚᱢᱠᱮ ᱛᱤᱠᱤᱱ ᱡᱮ ᱵᱟᱝᱟ ᱟᱵᱚ ᱫᱤᱥᱚᱢ ᱛᱟᱞᱟᱨᱮ ᱥᱟᱡᱟᱣ ᱟᱵᱚ ᱟᱜᱼᱥᱟᱨ ᱠᱟᱹᱯᱤ, ᱚᱨᱚᱝ ᱟᱵᱚ ᱥᱟᱠᱣᱟ, ᱟᱨ ᱵᱟᱵᱚᱱ ᱛᱟᱦᱮᱱᱟ ᱦᱟᱹᱯᱤ, ᱱᱚᱝᱠᱟᱱ ᱠᱟᱛᱷᱟ ᱠᱤᱱ ᱞᱟᱹᱭ ᱠᱮᱜᱼᱟ᱾ ᱢᱮᱱᱠᱷᱟᱱ ᱫᱚ ᱟᱵᱚ ᱪᱟᱞᱟᱣᱮᱱ ᱥᱮᱨᱢᱟ ᱱᱚᱝᱠᱟ ᱧᱮᱞ ᱟᱠᱟᱱᱟ ᱡᱮ ᱵᱟᱝᱟ ᱟᱵᱚ ᱵᱷᱚᱸᱡᱽ ᱫᱤᱥᱚᱢ ᱨᱮ ᱟᱹᱰᱤᱜᱟᱱ ᱡᱟᱦᱮᱨ ᱨᱮ 144 ᱫᱷᱟᱨᱟ ᱠᱚ ᱡᱟᱹᱨᱤ ᱠᱮᱜᱼᱟ, ᱟᱨ ᱟᱵᱚ ᱠᱚ ᱟᱵᱚᱣᱟᱜ ᱫᱷᱚᱨᱚᱢ ᱨᱮᱱᱟᱜ ᱵᱚᱸᱜᱟ ᱵᱩᱨᱩ ᱵᱟᱝ ᱠᱚ ᱵᱚᱸᱜᱟ ᱵᱩᱨᱩ ᱦᱚᱪᱚᱣᱟᱜ ᱵᱚᱱᱟ᱾ ᱮᱱᱠᱷᱟᱱ ᱟᱵᱚ ᱠᱚ ᱢᱮᱱᱮᱜᱼᱟ ᱡᱮ ᱵᱟᱝ ᱵᱟᱵᱚᱱ ᱛᱟᱦᱮᱱᱟ ᱦᱟᱹᱯᱤ, ᱟᱵᱚ ᱪᱷᱟᱹᱛᱤᱠ ᱯᱟᱴᱚᱠ ᱵᱟᱝᱠᱷᱟᱱ ᱮᱴᱟᱜ ᱫᱷᱚᱨᱚᱢ ᱠᱚ ᱥᱟᱞᱟᱜ ᱟᱵᱚ ᱵᱚ ᱞᱟᱹᱲᱦᱟᱹᱭᱟ, ᱟᱵᱚᱣᱟᱜ ᱵᱚᱸᱜᱟ ᱵᱩᱨᱩ ᱨᱮ ᱟᱵᱚ ᱢᱚᱱ ᱵᱚ ᱫᱚᱦᱚᱭᱟ, ᱱᱚᱝᱠᱟᱱ ᱠᱟᱛᱷᱟ ᱱᱚᱰᱮ ᱠᱤᱱ ᱞᱟᱹᱭ ᱫᱟᱲᱮᱭᱟᱜ ᱠᱟᱱᱟ᱾ ᱢᱮᱱᱠᱷᱟᱱ ᱩᱱ ᱥᱚᱢᱚᱭ ᱥᱟᱱᱫᱚ ᱢᱟᱨᱰᱤ ᱜᱚᱢᱠᱮ ᱛᱤᱠᱤᱱ ᱚᱠᱟ ᱨᱮᱠᱤᱱ ᱛᱟᱦᱮᱸ ᱠᱟᱱᱟ? ᱟᱨ ᱱᱤᱛᱚᱝ ᱧᱮᱞᱚᱜᱚᱜ ᱠᱟᱱᱟ ᱡᱮ ᱵᱟᱝᱟ ᱛᱮᱦᱮᱧ 9 ᱚᱜᱚᱥᱴ 2023, ᱛᱮᱦᱮᱧ ᱵᱤᱥᱥᱚ ᱟᱹᱫᱤᱵᱟᱹᱥᱤ ᱫᱤᱵᱚᱥ ᱨᱮ ᱥᱴᱮᱡ ᱨᱮ ᱢᱮᱱ ᱠᱟᱛᱮ ᱱᱚᱝᱠᱟ ᱠᱤᱱ ᱢᱮᱱᱮᱜᱼᱟ, ᱱᱚᱝᱠᱟ ᱦᱚᱲ ᱠᱚᱣᱟᱜ ᱞᱚᱞᱚ ᱢᱟᱭᱟᱢ ᱠᱤᱱ ᱞᱚᱞᱚ ᱦᱚᱪᱚᱭᱮᱜᱼᱟ᱾ ᱢᱮᱱᱠᱷᱟᱱ ᱩᱱ ᱥᱚᱢᱚᱭ ᱡᱮᱛᱮ ᱵᱮᱲᱮ ᱟᱵᱚ 144 ᱫᱷᱟᱨᱟ ᱯᱩᱞᱤᱥ ᱠᱚ ᱥᱮᱱ ᱠᱟᱛᱮ ᱟᱵᱚ ᱵᱚᱸᱜᱟ ᱵᱩᱨᱩ, ᱟᱵᱚᱨᱮᱱ ᱵᱚᱝᱥᱚ ᱠᱚ ᱵᱟᱝ ᱠᱚ ᱵᱚᱸᱜᱟ ᱵᱩᱨᱩ ᱦᱚᱪᱚᱭᱮᱫ ᱠᱚᱣᱟ, ᱟᱵᱚᱨᱮᱱ ᱥᱟᱱᱛᱟᱲ ᱠᱚ ᱵᱟᱝ ᱠᱚ ᱵᱚᱸᱜᱟ ᱵᱩᱨᱩ ᱦᱚᱪᱚᱭᱮᱫ ᱠᱚᱣᱟ, ᱩᱱ ᱥᱚᱢᱚᱭ ᱱᱩᱠᱤᱱ ᱜᱚᱢᱠᱮ ᱛᱤᱠᱤᱱ ᱚᱠᱟ ᱨᱮᱠᱤᱱ ᱛᱟᱦᱮᱸ ᱠᱟᱱᱟ? ᱱᱚᱣᱟ ᱜᱮ ᱟᱹᱞᱤᱧ ᱫᱤᱥᱚᱢ ᱦᱚᱲ ᱥᱟᱢᱟᱝ ᱨᱮ ᱠᱩᱠᱞᱤ ᱞᱤᱧ ᱫᱚᱦᱚᱭᱮᱫᱼᱟ᱾ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱠᱤᱱ ᱢᱮᱱ ᱦᱚᱴᱚ ᱞᱮᱫ ᱛᱟᱦᱮᱸᱫ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ ᱵᱚᱭᱦᱟ, ᱟᱢ ᱦᱚᱸ ᱢᱮᱱᱟᱢᱟ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱢᱤᱫ ᱫᱤᱱ ᱦᱤᱞᱳᱜ ᱟᱢ ᱦᱚᱸᱢ ᱟᱫᱚᱜᱼᱟ᱾" 100 ᱥᱮᱨᱢᱟ ᱢᱟᱲᱟᱝ ᱨᱮ ᱟᱵᱚᱨᱮᱱ ᱦᱟᱯᱲᱟᱢ ᱠᱚ ᱱᱚᱣᱟ ᱠᱟᱛᱷᱟ ᱠᱚ ᱩᱭᱦᱟᱹᱨ ᱞᱮᱫ ᱛᱟᱦᱮᱸᱫ᱾ ᱛᱚ ᱢᱤᱫᱴᱤᱡ ᱠᱟᱛᱷᱟ ᱜᱮ ᱤᱧᱟᱹᱜ ᱛᱮᱦᱮᱧ ᱨᱚᱲ ᱨᱮᱱᱟᱜ ᱢᱮᱱᱟᱜᱼᱟ᱾ ᱛᱮᱦᱮᱧ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ ᱡᱮ ᱵᱷᱚᱸᱡᱽ ᱫᱤᱥᱚᱢ ᱨᱮ ᱡᱷᱚᱛᱚ ᱦᱚᱲ ᱟᱵᱚ ᱟᱹᱫᱤᱵᱟᱹᱥᱤ ᱵᱚᱭᱦᱟ ᱢᱤᱥᱨᱟ ᱠᱚᱵᱚᱱ ᱵᱟᱲᱟᱭᱟ, ᱩᱲᱤᱥᱥᱟ ᱨᱤᱱᱤᱡ ᱢᱟᱱᱚᱛᱟᱱ ᱥᱤᱨᱟᱹ ᱢᱚᱱᱛᱨᱤ ᱱᱚᱵᱤᱱ ᱯᱚᱴᱱᱟᱭᱮᱠ ᱛᱤᱠᱤᱱ ᱛᱮᱦᱮᱧ ᱠᱳᱴᱤ ᱠᱳᱴᱤ ᱴᱟᱠᱟ ᱟᱹᱫᱤᱵᱟᱹᱥᱤ ᱠᱚᱣᱟᱜ ᱵᱤᱠᱟᱥ ᱞᱟᱹᱜᱤᱫ ᱛᱮ, ᱟᱹᱫᱤᱵᱟᱹᱥᱤ ᱠᱚᱣᱟᱜ ᱰᱮᱵᱷᱞᱚᱯᱢᱮᱱᱴ ᱞᱟᱹᱜᱤᱫ ᱛᱮ ᱠᱳᱴᱤ ᱠᱳᱴᱤ ᱴᱟᱠᱟ ᱠᱤᱱ ᱠᱷᱚᱨᱪᱚᱭᱮᱜᱼᱟ᱾ ᱟᱨ ᱨᱟᱹᱥᱠᱟᱹ ᱨᱮᱱᱟᱜ ᱠᱟᱛᱷᱟ, ᱛᱮᱦᱮᱧ ᱰᱟᱸᱰᱵᱚᱥ ᱨᱮ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱡᱟᱦᱟᱸ ᱨᱮᱠᱤᱱ ᱡᱟᱱᱟᱢ ᱞᱮᱱ ᱛᱟᱦᱮᱸᱫ, ᱚᱸᱰᱮ ᱦᱚᱸ ᱯᱟᱠᱟᱯᱟᱠᱤ ᱚᱱᱟ ᱮᱞᱟᱠᱟ ᱨᱮᱱᱟᱜ ᱵᱤᱠᱟᱥ ᱞᱟᱹᱜᱤᱫ ᱛᱮ ᱟᱹᱠᱤᱱᱟᱜ ᱡᱟᱦᱟᱸ ᱠᱟᱹᱢᱤ ᱦᱚᱨᱟ ᱛᱟᱦᱮᱸ ᱞᱮᱱᱟ, ᱚᱱᱟ ᱦᱚᱲ ᱴᱷᱮᱱ ᱟᱨᱚ ᱥᱚᱫᱚᱨ ᱞᱟᱹᱜᱤᱫ ᱛᱮ 10 ᱠᱳᱴᱤ ᱴᱟᱠᱟ ᱛᱮᱦᱮᱧ ᱢᱟᱱᱚᱛᱟᱱ ᱳᱰᱤᱥᱟ ᱨᱤᱱᱤᱡ ᱥᱤᱨᱟᱹ ᱢᱚᱱᱛᱨᱤ ᱛᱤᱠᱤᱱ ᱚᱸᱰᱮ 10 ᱠᱳᱴᱤ ᱴᱟᱠᱟ ᱨᱮᱱᱟᱜ ᱠᱟᱹᱢᱤ ᱠᱤᱱ ᱮᱢ ᱟᱠᱟᱫᱟ᱾ ᱱᱤᱛᱚᱜ ᱡᱟᱦᱟᱸ ᱠᱟᱛᱷᱟ ᱠᱤᱱ ᱞᱟᱹᱭ ᱠᱮᱜᱼᱟ ᱱᱩᱠᱤᱱ ᱢᱟᱨᱰᱤ ᱜᱚᱢᱠᱮ ᱛᱤᱠᱤᱱ, ᱡᱮ ᱵᱟᱝ ᱜᱩᱨᱩ ᱜᱚᱢᱠᱮ ᱱᱚᱝᱠᱟᱱ ᱠᱟᱛᱷᱟᱭ ᱚᱞ ᱟᱠᱟᱫᱼᱟ, ᱱᱚᱝᱠᱟᱱ ᱠᱟᱛᱷᱟᱭ ᱞᱟᱹᱭ ᱟᱠᱟᱫᱼᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱛᱚᱵᱮ ᱜᱩᱨᱩ ᱜᱚᱢᱠᱮ ᱛᱤᱠᱤᱱ ᱫᱚ ᱱᱚᱣᱟ ᱠᱤᱱ ᱩᱭᱦᱟᱹᱨ ᱞᱮᱜᱼᱟ ᱡᱮ ᱵᱟᱝᱟ ᱟᱹᱛᱩ ᱟᱹᱛᱩ ᱨᱮ ᱚᱞᱪᱤᱠᱤ ᱛᱮ ᱚᱞᱚᱜ ᱵᱚᱱ ᱪᱮᱫᱚᱜᱼᱟ, ᱚᱲᱟᱜ ᱚᱲᱟᱜ ᱨᱮ ᱚᱞᱪᱤᱠᱤ ᱛᱮ ᱚᱞᱚᱜ ᱵᱚᱱ ᱪᱮᱫᱚᱜᱼᱟ, ᱫᱤᱥᱚᱢ ᱫᱷᱟᱹᱨᱛᱤ ᱡᱮᱜᱮᱛ ᱡᱟᱠᱟᱛ ᱡᱟᱠᱮ ᱟᱵᱚ ᱟᱹᱫᱤᱵᱟᱹᱥᱤ ᱠᱚ ᱚᱞ ᱪᱤᱠᱤ ᱛᱮ ᱚᱞᱚᱜ ᱵᱚ ᱪᱮᱫᱚᱜᱼᱟ, ᱟᱹᱠᱤᱱᱟᱜ ᱠᱩᱠᱢᱩ ᱫᱚ ᱱᱚᱣᱟ ᱛᱟᱹᱠᱤᱱ ᱛᱟᱦᱮᱸ ᱠᱟᱱᱟ᱾ ᱮᱴᱟᱜ ᱪᱤᱠᱤ ᱛᱮ ᱚᱞᱚᱜ ᱥᱟᱶ ᱥᱟᱶᱛᱮ ᱟᱵᱚᱣᱟᱜ ᱚᱞ ᱪᱤᱠᱤ ᱛᱮ ᱚᱞᱚᱜ ᱵᱚ ᱪᱮᱫᱚᱜᱼᱟ᱾ ᱛᱚᱵᱮ ᱪᱮᱫ ᱫᱚᱨᱠᱟᱨ ᱯᱟᱲᱟᱣ ᱠᱟᱱᱟ ᱡᱮ ᱵᱟᱝᱟ ᱟᱵᱚ ᱠᱟᱹᱯᱤ ᱵᱩᱨᱩ ᱨᱮ ᱛᱮᱦᱮᱧ 10 ᱠᱳᱴᱤ ᱴᱟᱠᱟ ᱨᱮᱱᱟᱜ ᱯᱨᱚᱡᱮᱠᱴ ᱠᱟᱹᱢᱤᱜᱼᱟ, ᱚᱱᱟ ᱯᱩᱭᱥᱟᱹ ᱛᱮᱜᱮ ᱛᱮᱦᱮᱧ ᱟᱵᱚ ᱚᱞ ᱪᱤᱠᱤ ᱛᱮ ᱚᱞ ᱦᱚᱪᱚ ᱵᱚᱱ ᱢᱟᱠᱚ, ᱚᱞ ᱪᱤᱠᱤ ᱛᱮ ᱚᱞᱚᱜ ᱨᱮᱱᱟᱝ ᱟᱵᱚ ᱥᱤᱨᱟᱹ ᱢᱚᱱᱛᱨᱤ ᱱᱚᱵᱤᱱ ᱯᱚᱴᱱᱟᱭᱚᱠ ᱥᱩᱵᱤᱫᱷᱟᱭ ᱮᱢᱟ ᱵᱚᱱ ᱢᱟ, ᱟᱹᱞᱤᱧ ᱫᱚ ᱱᱚᱣᱟ ᱞᱤᱧ ᱢᱮᱱᱮᱜᱼᱟ᱾ ᱟᱨ ᱚᱱᱟ ᱯᱩᱭᱥᱟᱹ ᱛᱮᱜᱮ ᱡᱟᱦᱟᱸ ᱛᱤᱱᱟᱹᱝ ᱜᱮ ᱟᱵᱚᱨᱮᱱ ᱢᱟᱪᱮᱫ ᱠᱚ ᱫᱚᱨᱢᱟ ᱵᱟᱠᱚ ᱧᱟᱢᱮᱜᱼᱟ, ᱩᱱᱠᱩ ᱠᱚ ᱚᱱᱟ ᱯᱩᱭᱥᱟᱹ ᱠᱚᱛᱮ ᱫᱚᱨᱢᱟᱭ ᱮᱢᱟ ᱠᱚᱢᱟ᱾ ᱟᱨ ᱯᱚᱧᱪᱟᱭᱮᱛ ᱯᱚᱧᱪᱟᱭᱮᱛ ᱟᱨ ᱵᱟᱝᱢᱟ ᱟᱵᱚ ᱟᱹᱛᱩ ᱟᱹᱛᱩ ᱟᱥᱲᱟ, ᱚᱞ ᱪᱤᱠᱤ ᱟᱥᱲᱟ ᱦᱩᱭᱩᱜ ᱢᱟ ᱢᱮᱱᱛᱮ ᱟᱹᱞᱤᱧ ᱫᱚ ᱱᱚᱣᱟ ᱞᱤᱧ ᱢᱮᱱᱮᱜᱼᱟ᱾